ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱛᱤᱠᱤᱱ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ 23 ᱡᱩᱞᱟᱭ ᱟᱨ ᱱᱤᱛᱚᱜ ᱛᱤᱠᱤᱱ ᱵᱮᱲᱟ ᱨᱮᱱᱟᱜ ᱚᱠᱛᱚ 2:30 ᱜᱟᱱ ᱵᱟᱡᱟᱜ ᱠᱟᱱᱟ᱾ ᱦᱮᱡ ᱞᱮᱱ ᱛᱟᱦᱮᱸᱫ ᱞᱤᱧ ᱰᱚᱠᱴᱚᱨ ᱚᱲᱟᱜ ᱥᱮᱫ, ᱟᱫᱚ ᱱᱚᱛᱮ ᱞᱤᱧ ᱯᱟᱨᱚᱢ ᱟᱠᱟᱱᱟ ᱢᱤᱨᱡᱟᱰᱤ ᱰᱮᱢ ᱥᱮᱫ᱾ ᱪᱮᱫᱟᱜ ᱥᱮ ᱰᱚᱠᱴᱚᱨ ᱚᱲᱟᱜ ᱨᱮ ᱠᱟᱹᱢᱤ ᱠᱚ ᱥᱟᱹᱛ ᱵᱟᱲᱟ ᱠᱟᱛᱮ ᱠᱟᱹᱴᱤᱡ ᱢᱟᱭᱤᱱᱰ ᱯᱷᱨᱮᱥ ᱞᱟᱹᱜᱤᱫ᱾ ᱦᱚᱞᱟ ᱢᱟᱦᱫᱮᱨ ᱢᱟ ᱫᱤᱱᱮ ᱡᱟᱹᱯᱩᱫᱮᱫ ᱛᱟᱦᱮᱱ, ᱟᱫᱚ ᱛᱮᱦᱮᱧ ᱫᱚ ᱠᱟᱹᱡ ᱮ ᱥᱟᱯᱷᱟ ᱟᱠᱟᱫ᱾ ᱱᱚᱛᱮ ᱦᱮᱡ ᱠᱟᱛᱮ ᱠᱟᱹᱡ ᱛᱮᱦᱮᱧ ᱫᱚ ᱫᱟᱜ ᱡᱟᱹᱲᱤ ᱠᱚ ᱟᱹᱥᱩᱲ ᱟᱠᱟᱫ ᱟᱭ ᱟᱨ ᱢᱳᱥᱚᱢ ᱠᱚ ᱟᱹᱰᱤ ᱪᱮᱦᱨᱟ᱾ ᱛᱮᱦᱮᱧᱟᱜ ᱣᱮᱫᱟᱨ ᱧᱮᱞ ᱫᱟᱲᱮᱭᱟᱜ ᱠᱟᱱᱟ ᱯᱮ, ᱵᱩᱨᱩ ᱨᱮ ᱦᱟᱱᱮ ᱫᱷᱩᱸᱫ ᱜᱮ ᱧᱮᱞᱚᱜ ᱠᱟᱱᱟ, ᱠᱩᱦᱲᱟᱹ ᱠᱚ, ᱫᱷᱩᱣᱟᱹ ᱨᱟᱠᱟᱵ ᱠᱟᱱᱟ᱾ ᱨᱤᱢᱤᱞ ᱯᱷᱟᱫᱟ ᱟᱠᱟᱫ ᱛᱚ ᱱᱤᱛᱚᱜ ᱟᱹᱰᱤ ᱪᱮᱦᱨᱟ ᱱᱚᱰᱮ ᱰᱮᱢ ᱟᱲᱮ ᱨᱮ ᱵᱩᱡᱷᱟᱹᱜ ᱠᱟᱱᱟ᱾ ᱟᱫᱚ ᱰᱮᱢ ᱫᱩᱣᱟᱹᱨ ᱠᱚᱠᱚ ᱠᱷᱩᱞᱟᱹᱣ ᱟᱠᱟᱫ ᱥᱮ ᱵᱟᱝ, ᱦᱟᱹᱠᱩ ᱠᱚᱠᱚ ᱥᱟᱵᱮᱫ ᱠᱚᱣᱟ ᱥᱮ ᱵᱟᱝᱟ, ᱛᱮᱦᱮᱧ ᱫᱚ ᱧᱮᱞ ᱦᱩᱭᱩᱜᱼᱟ᱾ ᱟᱨ ᱪᱚᱞᱚ ᱛᱚᱵᱮ ᱛᱮᱦᱮᱧᱟᱜ ᱵᱞᱚᱜ ᱨᱮᱵᱚᱱ ᱞᱟᱦᱟ ᱞᱮᱱ ᱜᱮ ᱟᱨ ᱧᱮᱞ ᱟᱵᱚᱱ ᱛᱤᱱᱟᱹᱜ ᱜᱟᱱ ᱫᱟᱜ ᱠᱚ ᱯᱮᱨᱮᱡ ᱟᱠᱟᱱᱟ ᱢᱤᱨᱡᱟᱰᱤ ᱰᱮᱢ ᱨᱮ᱾ ᱱᱚᱣᱟ ᱫᱚ ᱱᱟᱦᱟᱜ ᱱᱚᱣᱟ ᱢᱩᱪᱟᱹᱫ ᱯᱟᱥᱴᱟ ᱞᱤᱧ ᱦᱮᱡ ᱟᱠᱟᱱᱟ᱾ ᱱᱚᱛᱮ ᱢᱮᱱ ᱨᱳᱰ ᱠᱟᱱᱟ, ᱵᱟᱥ ᱠᱚ ᱦᱤᱡᱩᱜ ᱥᱮᱱᱚᱜ ᱠᱟᱱᱟ᱾ ᱱᱚᱣᱟ ᱫᱚ ᱤᱭᱟᱹ ᱥᱮᱫᱟᱜ, ᱦᱟᱹᱛᱤᱠᱷᱮᱫᱟ, ᱯᱚᱴᱚᱢᱫᱟ ᱥᱮᱫᱟᱜ ᱟᱨ ᱦᱟᱱᱛᱮ ᱯᱩᱨᱩᱞᱤᱭᱟᱹ ᱯᱟᱥᱴᱟ ᱥᱮᱫᱟᱜ ᱵᱟᱥ ᱠᱚ ᱦᱤᱡᱩᱜ ᱥᱮᱱᱚᱜᱼᱟ᱾ ᱚᱱᱟ ᱦᱚᱨ ᱰᱟᱦᱟᱨ ᱥᱩᱨ ᱨᱮᱜᱮ ᱢᱮᱱᱟᱜ ᱞᱤᱧᱟᱹ᱾ ᱟᱨ ᱱᱚᱛᱮ ᱪᱟᱞᱟᱣᱮᱱᱟ, ᱱᱚᱣᱟ ᱫᱚ ᱱᱟᱦᱟᱜ ᱴᱟᱴᱟ, ᱦᱟᱱᱛᱮ ᱡᱟᱢᱥᱮᱫᱽᱯᱩᱨ ᱢᱟᱨᱠᱮᱴ ᱵᱷᱤᱛᱨᱤ ᱯᱟᱥᱴᱟ᱾ ᱟᱨ ᱱᱚᱣᱟ ᱫᱚ ᱠᱟᱱᱟ ᱰᱮᱢ ᱨᱮᱭᱟᱜ ᱢᱩᱪᱟᱹᱫ ᱯᱟᱥᱴᱟ᱾ ᱟᱨ ᱱᱤᱛᱚᱜ ᱞᱤᱧ ᱪᱟᱞᱟᱜᱼᱟ ᱦᱟᱱᱛᱮ ᱢᱟᱲᱟᱝ ᱥᱮᱫ, ᱰᱮᱢ ᱫᱩᱣᱟᱹᱨ ᱯᱟᱥᱴᱟ, ᱡᱟᱦᱟᱸ ᱨᱮ ᱰᱷᱮᱨ ᱫᱷᱟᱨᱟ ᱫᱟᱜ ᱠᱚ ᱛᱷᱚᱢᱵᱟᱣ ᱟᱠᱟᱱᱟ᱾ ᱟᱨ ᱚᱱᱛᱮ ᱫᱚ ᱫᱟᱜ ᱠᱚ ᱰᱷᱮᱨ ᱞᱮᱱᱠᱷᱟᱱ ᱫᱟᱜ ᱦᱚᱸ ᱟᱲᱟᱜ ᱜᱮᱭᱟ ᱠᱚ ᱰᱮᱢ ᱫᱩᱣᱟᱹᱨ ᱨᱮ᱾ ᱟᱫᱚ ᱧᱮᱞᱟᱵᱚᱱ ᱦᱟᱹᱠᱩ ᱠᱚᱠᱚ ᱥᱟᱵᱮᱫ ᱠᱚᱣᱟ ᱥᱮ ᱵᱟᱝᱟ, ᱦᱮᱸ ᱥᱮ? ᱞᱟᱹᱭ ᱢᱮ᱾ ᱪᱚᱞᱚ ᱛᱚᱵᱮ, ᱚᱱᱛᱮ ᱜᱮᱵᱚᱱ ᱥᱮᱱ ᱞᱮᱱ ᱜᱮ᱾ ᱥᱤᱛᱩᱝ᱾ ᱥᱤᱛᱩᱝ ᱫᱚ ᱵᱟᱝᱟ, ᱥᱤᱛᱩᱝ ᱫᱚ ᱵᱟᱝᱟ, ᱢᱳᱥᱚᱢ ᱯᱷᱟᱸᱠᱟ ᱟᱠᱟᱫ ᱥᱮ, ᱱᱟᱥᱮᱱᱟᱜ ᱵᱷᱟᱵᱽ ᱧᱚᱜ ᱫᱚ ᱦᱟᱞᱠᱟ ᱦᱟᱞᱠᱟ, ᱩᱱᱟᱹᱜ ᱫᱚ ᱵᱟᱝ᱾ ᱫᱤᱱᱮ ᱫᱟᱜᱮᱫ ᱛᱟᱦᱮᱱᱟ ᱥᱮ, ᱟᱨ ᱛᱮᱦᱮᱧ ᱢᱟ ᱱᱚᱝᱠᱟ ᱥᱤᱛᱩᱝ ᱠᱟᱜ, ᱮᱱᱠᱷᱟᱱ ᱠᱟᱹᱡ ᱵᱷᱟᱵᱽ ᱟᱹᱰᱤ ᱪᱮᱦᱨᱟ, ᱢᱟᱱᱮ ᱡᱷᱟᱲᱠᱷᱚᱸᱰ ᱨᱮᱦᱚᱸ ᱠᱟᱥᱢᱤᱨ ᱞᱮᱠᱟ ᱵᱷᱤᱭᱩ ᱱᱚᱰᱮ ᱠᱷᱚᱱᱟᱜ ᱧᱮᱞᱚᱜ ᱠᱟᱱᱟ ᱪᱮᱦᱨᱟ᱾ ᱪᱮᱫᱟᱜ ᱥᱮ ᱱᱚᱛᱮᱱᱟᱜ ᱵᱩᱨᱩ ᱨᱮᱭᱟᱜ ᱱᱟᱡᱟᱨᱟ ᱧᱮᱞᱮᱫ ᱯᱮ, ᱩᱱᱟᱹᱜ ᱠᱷᱩᱵᱥᱩᱨᱚᱛ ᱧᱮᱞᱚᱜ ᱠᱟᱱᱟ᱾ ᱟᱨ ᱛᱟᱭᱱᱚᱢ ᱯᱟᱥᱴᱟ ᱦᱚᱸ ᱦᱟᱱᱛᱮ ᱟᱹᱰᱤ ᱢᱟᱨᱟᱝ ᱜᱮᱭᱟ, ᱧᱮᱞᱟᱵᱚᱱ ᱢᱟᱲᱟᱝ ᱥᱮᱫ ᱵᱞᱚᱜ ᱨᱮ᱾ ᱟᱨ ᱨᱟᱵᱟᱝ ᱫᱤᱱ ᱫᱚ ᱱᱚᱜᱼᱚ ᱱᱚᱣᱟ ᱯᱟᱥᱴᱟ ᱠᱚᱜᱮ ᱯᱤᱠᱱᱤᱠ ᱞᱟᱹᱜᱤᱫ ᱟᱹᱰᱤ ᱡᱟᱹᱥᱛᱤ ᱵᱷᱤᱲ ᱵᱷᱟᱲ ᱛᱟᱦᱮᱱᱟ᱾ ᱟᱨ ᱵᱟᱥ ᱠᱚᱦᱚᱸ ᱥᱟᱺᱜᱤᱧ ᱥᱟᱺᱜᱤᱧ ᱠᱷᱚᱱ ᱦᱤᱡᱩᱜᱼᱟ ᱛᱚ, ᱯᱩᱨᱟᱹ ᱯᱮᱨᱮᱡ ᱪᱟᱵᱟ ᱠᱚᱜᱼᱟ᱾ ᱟᱨ ᱰᱮᱢ ᱟᱲᱮ ᱨᱮ ᱧᱮᱞᱮᱫᱼᱟ ᱯᱮ, ᱩᱢᱩᱜ ᱠᱚᱠᱚ ᱦᱮᱡ ᱟᱠᱟᱱᱟ, ᱫᱟᱬᱟᱱ ᱠᱚᱦᱚᱸ ᱠᱚ ᱦᱮᱡ ᱟᱠᱟᱱᱟ᱾ ᱟᱨ ᱵᱩᱨᱩ, ᱟᱨ ᱵᱩᱨᱩ ᱚᱱᱟ ᱰᱮᱢ ᱫᱟᱜ ᱥᱩᱨ ᱨᱮ ᱯᱩᱨᱟᱹ ᱠᱟᱨ ᱠᱚ, ᱦᱚᱲ ᱠᱚ ᱢᱮᱱᱟᱜ ᱵᱟᱲᱟ ᱠᱚᱣᱟ᱾ ᱟᱨ ᱱᱟᱦᱟᱜ ᱢᱟᱲᱟᱝ ᱥᱮᱫ ᱵᱚ ᱪᱟᱞᱟᱜᱼᱟ ᱟᱵᱚ ᱫᱚ, ᱚᱱᱟ ᱵᱟᱲᱮ ᱵᱩᱴᱟᱹ ᱥᱮᱫ ᱛᱮ ᱟᱹᱪᱩᱨᱚᱜ ᱦᱩᱭᱩᱜᱼᱟ᱾ ᱵᱟᱲᱮ ᱵᱩᱴᱟᱹ ᱠᱟᱱ ᱜᱮᱭᱟ ᱥᱮ? ᱦᱳᱭ, ᱵᱟᱲᱮ ᱫᱟᱨᱮ᱾ ᱫᱟᱜ ᱢᱟ ᱟᱹᱰᱤ ᱪᱮᱦᱨᱟ ᱧᱮᱞᱚᱜ ᱠᱟᱱᱟ ᱮᱠᱫᱚᱢ᱾ ᱱᱚᱛᱮ ᱵᱩᱨᱩ ᱨᱮᱭᱟᱜ ᱱᱟᱡᱟᱨᱟ ᱥᱟᱶ ᱥᱟᱶᱛᱮ ᱫᱟᱜ ᱟᱹᱰᱤ ᱪᱮᱦᱨᱟ ᱯᱮᱨᱮᱡ ᱟᱠᱟᱱᱟ᱾ ᱯᱟᱭᱨᱟᱜ ᱠᱟᱱᱟᱭ ᱢᱤᱫ ᱦᱚᱲ᱾ ᱟᱹᱰᱤ ᱪᱮᱦᱨᱟ ᱜᱮ ᱥᱟᱱᱛ ᱢᱟᱦᱚᱞ ᱵᱩᱡᱷᱟᱹᱜ ᱠᱟᱱᱟ᱾ ᱟᱹᱰᱤ ᱡᱟᱹᱥᱛᱤ ᱵᱷᱤᱲ ᱵᱷᱟᱲ ᱦᱚᱸ ᱵᱟᱹᱱᱩᱜᱼᱟ᱾ ᱥᱟᱱᱰᱮ ᱫᱤᱱ ᱠᱚᱫᱚ ᱠᱟᱹᱴᱤᱡ ᱰᱷᱮᱨ ᱡᱟᱹᱥᱛᱤ ᱵᱷᱤᱲ ᱛᱟᱦᱮᱱᱟ, ᱟᱨ ᱮᱭᱥᱮ ᱫᱤᱱ ᱠᱚᱨᱮ ᱩᱱᱟᱹᱜ ᱵᱟᱝᱟ᱾ ᱫᱟᱜ ᱢᱟ ᱫᱚᱢᱮ ᱯᱮᱨᱮᱡ ᱟᱠᱟᱱᱟ, ᱨᱟᱹᱥᱠᱟᱹ ᱜᱮ ᱧᱮᱞᱚᱜ ᱠᱟᱱᱟ᱾ ᱟᱨ ᱱᱚᱣᱟ ᱯᱟᱥᱴᱟ ᱥᱟᱨᱡᱚᱢ ᱫᱟᱨᱮ ᱠᱚ ᱢᱮᱱᱟᱜᱼᱟ ᱰᱩᱝᱨᱤ ᱨᱮ᱾ ᱟᱹᱰᱤ ᱵᱮᱥ ᱱᱟᱡᱟᱨᱟ ᱧᱮᱞᱚᱜ ᱠᱟᱱᱟ᱾ ᱛᱮᱦᱮᱧ ᱫᱚ ᱥᱤᱛᱩᱝ ᱵᱟᱭ ᱥᱤᱛᱩᱝ ᱟᱠᱟᱫᱼᱟ, ᱨᱤᱢᱤᱞ ᱟᱠᱟᱫᱼᱟᱭ ᱦᱤᱸᱥᱤᱫ ᱦᱤᱸᱥᱤᱫ ᱦᱚᱭ ᱥᱟᱶᱛᱮ᱾ ᱵᱩᱨᱩ ᱟᱨ ᱫᱟᱜ ᱨᱮᱭᱟᱜ ᱱᱟᱡᱟᱨᱟ ᱫᱚᱢᱮ ᱪᱮᱦᱨᱟ ᱧᱮᱞᱚᱜ ᱠᱟᱱᱟ᱾ ᱢᱟᱥᱮ ᱱᱚᱰᱮ ᱛᱤᱸᱜᱩᱱ ᱢᱮ, ᱢᱤᱫᱴᱤᱡ ᱤᱧ ᱯᱷᱳᱴᱳ ᱠᱟᱢᱟ ᱱᱚᱛᱮ ᱨᱮ᱾ ᱱᱚᱰᱮᱱᱟᱜ ᱦᱚᱭᱚᱝ ᱠᱚᱦᱚᱸ ᱟᱹᱰᱤ ᱡᱤᱭᱟᱹᱲ ᱜᱮ ᱵᱩᱡᱷᱟᱹᱜ ᱠᱟᱱᱟ, ᱪᱮᱫᱟᱜ ᱥᱮ ᱫᱟᱨᱮ ᱢᱮᱱᱟᱜᱼᱟ ᱥᱮ, ᱟᱨ ᱥᱟᱶᱛᱮ ᱫᱟᱜ ᱦᱚᱸ ᱢᱮᱱᱟᱜᱼᱟ᱾ ᱱᱤᱛᱚᱜ ᱫᱚ ᱰᱮᱢ ᱨᱮᱱᱟᱜ ᱛᱟᱞᱟ ᱯᱟᱦᱴᱟ ᱫᱟᱬᱟᱱ ᱞᱤᱧ ᱦᱮᱡ ᱟᱠᱟᱱᱟ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱱᱚᱛᱮᱱᱟᱜ ᱱᱟᱡᱟᱨᱟ ᱟᱹᱰᱤ ᱠᱷᱩᱵᱥᱩᱨᱚᱛ ᱜᱮ ᱧᱮᱞᱚᱜ ᱠᱟᱱᱟ᱾ ᱥᱟᱶᱛᱮ ᱦᱟᱱᱛᱮ ᱵᱩᱨᱩ, ᱱᱟᱛᱮ ᱦᱚᱸ ᱵᱩᱨᱩ᱾ ᱟᱨ ᱱᱚᱰᱮ ᱫᱚ ᱢᱮᱬᱦᱮᱫ ᱨᱮᱱᱟᱜ ᱨᱮᱞᱤᱝ ᱠᱚᱠᱚ ᱞᱟᱜᱟᱣ ᱠᱟᱜᱼᱟ, ᱛᱟᱠᱤ ᱡᱟᱦᱟᱱᱟᱜ ᱚᱱᱠᱟ ᱜᱷᱚᱴᱱᱟ ᱠᱚ ᱟᱞᱚ ᱦᱩᱭᱩᱜ ᱢᱟ, ᱫᱟᱜ ᱠᱚᱨᱮ ᱟᱞᱚ ᱠᱚ ᱪᱟᱞᱟᱣ ᱫᱟᱲᱮᱭᱟᱜ ᱢᱟ ᱡᱮᱢᱚᱱ᱾ ᱱᱚᱰᱮ ᱠᱷᱚᱱᱟᱜ ᱜᱮ ᱛᱤᱸᱜᱩ ᱠᱟᱛᱮ ᱠᱷᱩᱵᱥᱩᱨᱚᱛ ᱱᱟᱡᱟᱨᱟ ᱠᱚ ᱮᱱᱡᱚᱭ ᱫᱟᱲᱮᱭᱟᱜ ᱢᱟ᱾ ᱱᱚᱰᱮ ᱯᱷᱳᱴᱳ, ᱵᱷᱤᱰᱤᱭᱳ ᱟᱹᱰᱤ ᱪᱮᱦᱨᱟ ᱜᱟᱱᱚᱜᱼᱟ᱾ ᱟᱨ ᱦᱮᱡ ᱟᱠᱟᱱᱟ ᱠᱚ ᱯᱚᱨᱤᱵᱟᱨ ᱥᱟᱶ, ᱯᱩᱨᱟᱹ ᱛᱮᱦᱮᱧ ᱫᱚ ᱫᱟᱬᱟᱱ ᱠᱚ ᱦᱮᱡ ᱟᱠᱟᱱᱟ᱾ ᱦᱟᱱᱟ ᱯᱟᱦᱴᱟ ᱨᱮ ᱵᱳᱴᱤᱝ ᱦᱚᱸ ᱦᱩᱭᱩᱜᱼᱟ ᱢᱟᱲᱟᱝ ᱥᱮᱫ ᱨᱮ᱾ ᱛᱚ ᱚᱱᱟ ᱯᱟᱦᱴᱟ, ᱵᱳᱴᱤᱝ ᱯᱟᱦᱴᱟ ᱫᱚ ᱟᱹᱣᱨᱤ ᱞᱤᱧ ᱥᱮᱴᱮᱨᱚᱜᱼᱟ᱾ ᱪᱟᱞᱟᱜ ᱟᱞᱟᱝ ᱫᱚ ᱢᱟᱲᱟᱝ ᱥᱮᱫ᱾ ᱦᱚᱸ, ᱪᱟᱞᱟᱜ ᱦᱤᱡᱩᱜ ᱦᱩᱭᱩᱜᱼᱟ, ᱪᱚᱞᱚ ᱛᱚᱵᱮ᱾ ᱱᱚᱣᱟ ᱯᱟᱥᱴᱟ ᱦᱚᱨ ᱫᱚ ᱟᱹᱰᱤ ᱞᱟᱛᱟᱨ ᱜᱮᱭᱟ ᱥᱮ, ᱟᱨ ᱚᱱᱛᱮ ᱠᱷᱚᱡᱟᱜ ᱱᱚᱛᱮ ᱫᱚ ᱟᱹᱰᱤ ᱪᱮᱛᱟᱱ ᱜᱮᱭᱟ᱾ ᱟᱫᱚ ᱱᱟᱥᱮᱱᱟᱜ ᱦᱟᱱᱛᱮ ᱵᱩᱨᱩ ᱥᱮᱫ ᱠᱷᱚᱱᱮ ᱦᱚᱭ ᱞᱮᱠᱷᱟᱱ ᱜᱮ ᱟᱹᱰᱤ ᱪᱮᱦᱨᱟ ᱡᱤᱭᱟᱹᱲ ᱜᱮ ᱵᱩᱡᱷᱟᱹᱜᱼᱟ᱾ ᱟᱹᱰᱤ ᱵᱮᱥ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱫᱟᱨᱮ ᱠᱚ ᱞᱟᱲᱟᱣ ᱩᱛᱟᱹᱨᱚᱜ ᱠᱟᱱᱟ᱾ ᱫᱟᱜ ᱟᱨᱦᱚᱸ ᱦᱤᱡᱩᱜᱼᱟ ᱥᱮ ᱪᱮᱫ? ᱦᱟᱱᱮ ᱦᱮᱸᱫᱮ ᱜᱮ ᱨᱤᱢᱤᱞ ᱧᱮᱞᱚᱜ ᱠᱟᱱᱟ ᱱᱤᱛᱚᱜ ᱢᱟ᱾ ᱟᱫᱚ ᱵᱟᱨᱥᱟᱛᱤ ᱢᱮᱱᱟᱜ ᱛᱟᱹᱞᱤᱧᱟ ᱵᱟᱱᱟ ᱦᱚᱲᱟᱜ ᱜᱮ᱾ ᱫᱟᱜ ᱦᱮᱡ ᱩᱛᱟᱹᱨᱚᱜ ᱨᱮᱦᱚᱸ ᱪᱟᱛᱚᱢ ᱦᱚᱸ ᱢᱮᱱᱟᱜ ᱜᱮᱭᱟ, ᱵᱮᱜᱽ ᱨᱤᱧ ᱥᱟᱢᱵᱟᱣ ᱟᱠᱟᱫᱼᱟ, ᱵᱟᱭ ᱧᱮᱞᱚᱜ ᱠᱟᱱᱟ᱾ ᱱᱚᱜᱼᱚ ᱱᱚᱣᱟ ᱯᱟᱥᱴᱟ ᱨᱮᱜᱮ ᱵᱳᱴᱤᱝ ᱜᱷᱟᱴ ᱵᱮᱱᱟᱣ ᱟᱠᱟᱫ ᱠᱚ᱾ ᱟᱫᱚ ᱱᱤᱛᱚᱜ ᱵᱳᱴ ᱠᱚᱫᱚ ᱚᱠᱟ ᱪᱟᱵᱟ ᱟᱠᱟᱫ ᱪᱚ ᱠᱚ, ᱵᱟᱹᱪᱩᱜ ᱟᱹᱱᱤᱡ, ᱥᱮ ᱵᱚᱱᱫᱚ ᱟᱠᱟᱫ ᱠᱷᱟᱹᱛᱤᱨ ᱠᱚ ᱯᱟᱪᱷᱮ ᱨᱟᱠᱟᱵ ᱵᱟᱲᱟ ᱠᱟᱛᱮ ᱠᱚ ᱫᱚᱦᱚ ᱟᱠᱟᱫᱼᱟ᱾ ᱩᱱᱟᱹᱜ ᱫᱤᱱ ᱫᱚ ᱛᱟᱦᱮᱸᱫ ᱱᱚᱰᱮ ᱠᱷᱚᱱ ᱜᱮ ᱜᱚᱴᱟ ᱢᱤᱨᱡᱟᱰᱤ ᱰᱮᱢ ᱟᱥᱮᱱ ᱵᱟᱲᱟ ᱠᱚᱣᱟ ᱠᱚ᱾ ᱠᱷᱟᱥ ᱠᱟᱨ ᱚᱱᱟ ᱤᱭᱟᱹ ᱫᱤᱱ, ᱡᱟᱱᱩᱣᱟᱨᱤ ᱴᱟᱭᱤᱢ, ᱵᱟᱝ, ᱱᱮᱛᱟᱨ ᱫᱤᱱ ᱦᱚᱸ ᱛᱟᱦᱮᱸᱫ, ᱡᱟᱹᱯᱩᱫ ᱫᱤᱱ ᱦᱚᱸ ᱩᱱᱟᱹᱜ ᱫᱤᱱ ᱫᱚᱠᱚ ᱫᱚᱦᱚᱭ ᱛᱟᱦᱮᱸᱫ᱾ ᱱᱤᱭᱟᱹ ᱵᱟᱨ ᱪᱮᱫᱟᱜ ᱪᱚ ᱚᱠᱟᱭᱮᱱ ᱪᱚᱝ, ᱦᱚᱲ ᱦᱚᱸ ᱵᱟᱠᱚ ᱧᱮᱞᱚᱜ ᱠᱟᱱᱟ, ᱡᱟᱦᱟᱸᱭ ᱩᱱᱟᱹᱜ ᱫᱤᱱ ᱟᱥᱮᱱ ᱠᱚᱣᱟ ᱠᱚ ᱵᱳᱴ ᱨᱮ᱾ ᱵᱳᱴᱤᱝ ᱜᱮ ᱵᱟᱹᱱᱩᱜ ᱦᱚᱲ ᱪᱮᱫ ᱠᱚ? ᱦᱳᱭ ᱛᱚ, ᱚᱱᱟ ᱵᱳᱴ ᱜᱮ ᱵᱟᱹᱪᱩᱜ ᱟᱹᱱᱤᱡ, ᱚᱠᱟ ᱠᱷᱚᱡᱟᱜ ᱠᱚ ᱟᱥᱮᱱ ᱠᱚᱣᱟ? ᱟᱫᱚ ᱞᱟᱹᱭ ᱤᱧ ᱯᱟᱪᱷᱮ ᱡᱟᱹᱯᱩᱫ ᱫᱤᱱ ᱠᱟᱱᱛᱮ ᱵᱚᱱᱫᱚ ᱦᱟᱛᱟᱲ ᱠᱟᱜᱼᱟ ᱠᱚ, ᱨᱟᱵᱟᱝ ᱫᱤᱱ ᱫᱚ ᱯᱟᱪᱷᱮ ᱟᱨᱚ ᱫᱚᱦᱲᱟ ᱠᱚ ᱠᱷᱩᱞᱟᱹᱣ ᱨᱩᱣᱟᱹᱲᱟ, ᱦᱮᱸ ᱥᱮ ᱵᱟᱝ? ᱱᱚᱜᱼᱚ ᱱᱚᱛᱮ ᱨᱮ ᱟᱹᱰᱤ ᱜᱟᱱ ᱥᱟᱨᱡᱚᱢ ᱫᱟᱨᱮ ᱠᱚ ᱢᱟᱨᱟᱝ ᱢᱟᱨᱟᱝ ᱩᱥᱩᱞ ᱩᱥᱩᱞ ᱦᱟᱨᱟ ᱟᱠᱟᱱᱟ, ᱡᱟᱦᱟᱸ ᱫᱚ ᱟᱹᱰᱤ ᱪᱮᱦᱨᱟ ᱧᱮᱞᱚᱜᱼᱟ᱾ ᱟᱨ ᱱᱚᱜᱼᱚ ᱱᱟ ᱯᱩᱸᱰ ᱵᱤᱞᱰᱤᱝ ᱡᱟᱦᱟᱸ ᱯᱮ ᱧᱮᱞᱮᱜᱼᱟ, ᱚᱱᱟ ᱯᱟᱥᱴᱟ ᱨᱮᱫᱚ ᱨᱤᱥᱚᱨᱴ ᱵᱮᱱᱟᱣ ᱟᱠᱟᱫᱼᱟ ᱠᱚ, ᱡᱟᱦᱟᱸᱭ ᱜᱮᱥᱴ ᱠᱚ ᱵᱩᱠᱤᱝ ᱠᱟᱛᱮ ᱠᱚ ᱛᱟᱦᱮᱸ ᱫᱟᱲᱮᱭᱟᱜᱼᱟ᱾ ᱟᱨ ᱱᱚᱜᱼᱚ ᱱᱚᱰᱮ ᱜᱮ ᱱᱚᱜᱼᱚᱭ Tata Steel Adventure Foundation, Dimna Water Sports Centre᱾ ᱟᱨ ᱢᱟᱱᱰᱮ ᱠᱞᱳᱡᱽ ᱠᱚ ᱚᱞ ᱟᱠᱟᱫᱼᱟ, ᱢᱮᱱᱠᱷᱟᱱ ᱛᱤᱱᱟᱹᱜ ᱫᱤᱱ ᱠᱷᱚᱱ ᱵᱚᱱᱫᱚ ᱢᱮᱱᱟᱜᱼᱟ, ᱵᱟᱠᱚ ᱠᱷᱩᱞᱟᱹᱣᱮᱫᱼᱟ ᱠᱷᱩᱞᱟᱹᱣ ᱜᱮ᱾ ᱛᱟᱞᱟ ᱫᱚ ᱵᱟᱭ ᱞᱟᱜᱟᱣ ᱟᱠᱟᱱᱟ, ᱞᱮᱠᱤᱱ ᱵᱚᱱᱫᱚ ᱜᱮᱭᱟ᱾ ᱱᱚᱜᱼᱚ ᱱᱚᱝᱠᱟᱛᱮ ᱦᱟᱱᱛᱮ ᱦᱚᱸ ᱯᱟᱨᱚᱢ ᱟᱠᱟᱱᱟ ᱦᱚᱨ ᱫᱚ᱾ ᱪᱟᱞᱟᱜ ᱟᱞᱟᱝ? ᱱᱚᱝᱠᱟᱛᱮ ᱛᱟᱲᱟᱢ ᱦᱩᱭᱩᱜᱼᱟ ᱫᱚᱢᱮ ᱥᱟᱺᱜᱤᱧ᱾ ᱛᱟᱲᱟᱢ ᱦᱩᱭᱩᱜᱼᱟ, ᱟᱫᱚ ᱪᱚᱞᱚ ᱨᱩᱣᱟᱹᱲ ᱦᱩᱭᱩᱜᱼᱟ᱾ ᱱᱚᱜᱼᱚ ᱱᱚᱣᱟᱴᱟᱜ ᱫᱚ ᱢᱟᱨᱟᱝ ᱢᱟᱨᱟᱝ ᱥᱚᱥᱚ ᱫᱟᱨᱮ ᱧᱮᱞᱮᱫᱼᱟ ᱯᱮ, ᱟᱹᱰᱤ ᱢᱟᱨᱟᱝ ᱢᱟᱨᱟᱝ ᱜᱮᱭᱟ᱾ ᱟᱨ ᱱᱚᱜᱼᱚ ᱱᱟᱴᱟᱜ ᱫᱚ ᱛᱤᱨᱤᱞ ᱫᱟᱨᱮ᱾ ᱟᱨ ᱨᱩᱣᱟᱹᱲ ᱠᱟᱱᱟᱞᱤᱧ, ᱵᱟᱭᱤᱠ ᱛᱮᱜᱮᱞᱤᱧ ᱦᱤᱡᱩᱜᱼᱟ, ᱪᱮᱫᱟᱜ ᱥᱮ ᱛᱟᱲᱟᱢ ᱛᱟᱲᱟᱢ ᱛᱮᱫᱚ ᱱᱚᱛᱮ ᱟᱹᱰᱤ ᱥᱟᱺᱜᱤᱧ ᱟᱹᱪᱩᱨᱚᱜ ᱦᱩᱭᱩᱜᱼᱟ᱾ ᱚᱱᱛᱮ ᱡᱟᱦᱟᱸ ᱨᱮ ᱰᱮᱢ ᱨᱮ ᱫᱟᱜ ᱠᱚ ᱟᱲᱟᱜᱟ, ᱰᱮᱢ ᱨᱮᱭᱟᱜ ᱜᱮᱴ ᱯᱟᱥᱴᱟ, ᱮᱠᱪᱩᱭᱮᱞᱤ ᱟᱲᱟᱜ ᱟᱠᱟᱫ ᱠᱚ ᱥᱮ ᱵᱟᱝᱟ, ᱚᱱᱟ ᱢᱟ ᱵᱟᱹᱞᱤᱧ ᱵᱟᱲᱟᱭᱟ᱾ ᱟᱫᱚ ᱢᱮᱱᱮᱫᱼᱟ, ᱛᱟᱲᱟᱢ ᱛᱮᱫᱚ ᱩᱱᱟᱹᱜ ᱥᱟᱺᱜᱤᱧ ᱵᱟᱞᱟᱝ ᱪᱟᱞᱟᱜᱼᱟ, ᱚᱱᱟ ᱠᱷᱟᱹᱛᱤᱨ ᱨᱩᱣᱟᱹᱲ ᱠᱟᱱᱟᱞᱤᱧ ᱟᱨ ᱵᱟᱭᱤᱠ ᱛᱮᱜᱮᱞᱤᱧ ᱟᱹᱪᱩᱨᱚᱜᱼᱟ, ᱦᱮᱸ ᱥᱮ? ᱪᱮᱫ ᱮᱢ ᱞᱟᱹᱭᱮᱜᱼᱟ? ᱦᱟᱱᱠᱟᱛᱮ, ᱦᱟᱱᱟ ᱞᱟᱛᱟᱨ ᱞᱟᱛᱟᱨ ᱛᱮ ᱰᱟᱭᱨᱮᱠᱴ ᱦᱟᱸᱰᱮ ᱪᱟᱞᱟᱜ ᱦᱩᱭᱩᱜᱼᱟ᱾ ᱦᱚᱸ᱾ ᱧᱮᱞᱮᱫᱼᱟ ᱯᱮ ᱛᱚ, ᱛᱤᱱᱟᱹᱜ ᱞᱟᱛᱟᱨ ᱟᱱᱟᱲᱜᱚ ᱜᱮᱭᱟ᱾ ᱟᱨ ᱚᱱᱟ ᱜᱟᱡᱟᱲ ᱠᱚ ᱧᱮᱞᱚᱜ ᱠᱟᱱᱟ, ᱚᱱᱟ ᱠᱷᱚᱱ ᱦᱚᱸ ᱦᱟᱱᱟ ᱯᱟᱥᱴᱟ ᱥᱮᱫ ᱛᱮ ᱨᱳᱰ ᱢᱮᱱᱟᱜᱼᱟ᱾ ᱡᱟᱦᱟᱸᱭ ᱠᱚ ᱡᱟᱢᱥᱮᱫᱽᱯᱩᱨ ᱥᱩᱨ ᱠᱚᱨᱮ ᱢᱮᱱᱟᱜ ᱯᱮᱭᱟ, ᱫᱟᱬᱟᱱ ᱦᱤᱡᱩᱜ ᱯᱮ, ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱱᱚᱜᱼᱚ ᱱᱟ ᱴᱟᱭᱤᱢ ᱨᱮᱜᱮ ᱡᱚᱛᱚ ᱠᱷᱚᱱ ᱵᱮᱥ ᱵᱩᱡᱷᱟᱹᱜᱼᱟ᱾ ᱡᱟᱦᱟᱸ ᱛᱤᱥ ᱯᱤᱠᱱᱤᱠ ᱥᱤᱡᱚᱱ ᱨᱮᱢᱟ ᱟᱹᱰᱤ ᱡᱟᱹᱥᱛᱤ ᱵᱷᱤᱲ ᱛᱟᱦᱮᱱᱟ, ᱛᱟᱲᱟᱢ ᱡᱟᱭᱜᱟ ᱦᱚᱸ ᱵᱟᱭ ᱛᱟᱦᱮᱱᱟ᱾ ᱱᱮᱛᱟᱨ ᱫᱤᱱ ᱫᱚ ᱥᱟᱱᱛᱤ ᱧᱚᱜ ᱵᱩᱡᱷᱟᱹᱜᱼᱟ᱾ ᱯᱷᱨᱤ, ᱥᱟᱱᱛᱤ ᱯᱩᱨᱟᱹ ᱢᱟᱦᱚᱞ᱾ ᱛᱟᱲᱟᱢ ᱡᱟᱭᱜᱟ ᱦᱚᱸ ᱵᱮᱥ ᱧᱟᱢᱚᱜᱼᱟ᱾ ᱟᱨ ᱩᱱ ᱢᱟ ᱡᱟᱸᱜᱟ ᱫᱚᱦᱚ ᱡᱟᱭᱜᱟ ᱵᱟᱝ, ᱫᱟᱬᱟᱱᱟᱢ ᱪᱤᱠᱟᱹᱛᱮ ᱵᱮᱥ ᱛᱮ? ᱟᱹᱰᱤ ᱢᱚᱡᱟ ᱧᱮᱞᱚᱜ ᱠᱟᱱᱟ ᱱᱚᱛᱮ ᱦᱚᱸ᱾ ᱱᱚᱰᱮ ᱤᱱᱥᱴᱨᱟᱠᱥᱚᱱ ᱮᱢ ᱟᱠᱟᱱᱟ ᱵᱟᱝ ᱟᱬᱜᱚᱱ ᱨᱮᱭᱟᱜ, ᱢᱮᱱᱠᱷᱟᱱ ᱦᱚᱲ ᱫᱚ ᱵᱟᱠᱚ ᱵᱟᱛᱟᱣᱟ᱾ ᱟᱬᱜᱚᱱᱟᱠᱚ, ᱟᱨᱦᱚᱸ ᱠᱚ ᱨᱟᱠᱟᱵᱼᱟ ᱟᱨ ᱫᱟᱬᱟ ᱵᱟᱲᱟᱭᱟᱠᱚ᱾ ᱟᱨ ᱟᱹᱞᱤᱧ ᱫᱚᱞᱤᱧ ᱫᱩᱲᱩᱵ ᱟᱠᱟᱱᱟ᱾ ᱛᱟᱲᱟᱢ ᱛᱟᱲᱟᱢ ᱛᱮ ᱞᱟᱸᱜᱟ ᱜᱮ ᱵᱩᱡᱷᱟᱹᱣ ᱮᱱᱟ, ᱟᱫᱚ ᱱᱚᱛᱮ ᱨᱮ ᱠᱟᱹᱡ ᱫᱩᱲᱩᱵ ᱡᱤᱨᱟᱹᱣ ᱦᱩᱭ ᱠᱟᱱᱟ᱾ ᱵᱮᱥ ᱵᱩᱡᱷᱟᱹᱜ ᱠᱟᱱᱟ᱾ ᱱᱚᱣᱟ ᱞᱟᱛᱟᱨ ᱥᱮᱱ ᱠᱷᱚᱱ ᱤᱱᱟᱹᱜ ᱪᱮᱦᱨᱟ ᱦᱚᱭ ᱦᱤᱡᱩᱜ ᱠᱟᱱᱟ ᱥᱮ᱾ ᱦᱚᱭ ᱦᱤᱡᱩᱜ ᱠᱟᱱ ᱫᱚ᱾ ᱟᱹᱰᱤ ᱱᱟᱯᱟᱭ, ᱦᱟᱹᱨᱭᱟᱹᱲ ᱜᱮ᱾ ᱟᱨ ᱛᱮᱦᱮᱧᱟᱜ ᱢᱳᱥᱟᱢ ᱨᱮᱱᱟᱜ ᱱᱟᱡᱟᱨᱟ ᱱᱚᱜᱼᱚᱭ ᱛᱟᱨᱟᱱ ᱤᱱᱟᱹᱜ ᱵᱮᱥ, ᱥᱤᱛᱩᱝ ᱦᱚᱸ ᱵᱟᱭ ᱥᱤᱛᱩᱝ ᱠᱟᱜᱼᱟ ᱟᱨ ᱫᱟᱜ ᱦᱚᱸ ᱵᱟᱭ ᱫᱟᱜᱮᱜᱼᱟ, ᱯᱩᱨᱟᱹ ᱨᱤᱢᱤᱞ ᱟᱠᱟᱫ, ᱟᱹᱰᱤ ᱪᱮᱦᱨᱟ ᱵᱩᱡᱷᱟᱹᱜ ᱠᱟᱱᱟ᱾ ᱩᱢᱩᱞ ᱜᱮ᱾ ᱟᱹᱰᱤ ᱵᱮᱥ ᱵᱩᱡᱷᱟᱹᱜ ᱠᱟᱱᱟ᱾ ᱱᱤᱛᱚᱜ ᱢᱟ ᱢᱤᱫ ᱵᱟᱨ ᱫᱟᱜ ᱧᱩᱨ ᱠᱚᱦᱚᱸ ᱮᱦᱚᱵ ᱩᱛᱟᱹᱨ ᱠᱮᱜᱼᱟᱭ᱾ ᱪᱮᱫᱟᱜ ᱥᱮ ᱦᱮᱸᱫᱮ ᱜᱮ ᱨᱤᱢᱤᱞ ᱧᱮᱞᱚᱜ ᱠᱟᱱ ᱛᱟᱦᱮᱸᱫ ᱟᱨ ᱡᱷᱤᱯᱤᱨ ᱡᱷᱤᱯᱤᱨ ᱫᱟᱜ᱾ ᱟᱫᱚ ᱵᱟᱨᱥᱟᱛᱤ ᱦᱚᱨᱚᱜ ᱟᱹᱞᱤᱧ ᱦᱟᱸᱜ᱾ ᱟᱨ ᱱᱤᱛᱚᱜ ᱫᱚ ᱪᱟᱞᱟᱜ ᱠᱟᱱᱟᱞᱤᱧ ᱚᱱᱛᱮ ᱰᱮᱢ ᱨᱮᱱᱟᱜ ᱜᱮᱴ ᱡᱟᱦᱟᱸ ᱯᱟᱥᱴᱟ ᱢᱮᱱᱟᱜᱼᱟ, ᱚᱱᱟ ᱯᱟᱥᱴᱟ ᱧᱮᱧᱮᱞ᱾ ᱟᱨ ᱥᱟᱺᱜᱤᱧ ᱜᱮᱭᱟ ᱱᱚᱰᱮ ᱠᱷᱚᱱᱟᱜ, ᱚᱱᱟ ᱪᱤᱠᱟᱹ ᱵᱟᱭᱤᱠ ᱛᱮᱜᱮ ᱟᱹᱪᱩᱨ ᱠᱟᱛᱮ ᱞᱤᱧ ᱪᱟᱞᱟᱜ ᱠᱟᱱᱟ᱾ ᱱᱚᱰᱮ ᱜᱮᱴ ᱴᱷᱮᱱ ᱧᱮᱧᱮᱞ ᱥᱮᱴᱮᱨ ᱦᱚᱸ ᱥᱮᱴᱮᱨ ᱱᱟᱞᱤᱧ, ᱟᱨ ᱫᱟᱜ ᱠᱚᱢᱟ ᱵᱟᱠᱚ ᱟᱲᱟᱜ ᱟᱠᱟᱜᱼᱟ, ᱯᱩᱨᱟᱹ ᱨᱚᱦᱚᱲ ᱜᱮᱭᱟ᱾ ᱡᱟᱹᱥᱛᱤᱜᱼᱟ ᱥᱮ ᱡᱟᱦᱟᱸ ᱛᱤᱥ ᱰᱮᱢ ᱨᱮ ᱟᱹᱰᱤ ᱡᱟᱹᱥᱛᱤ ᱫᱟᱜ ᱯᱮᱨᱮᱡᱚᱜᱼᱟ, ᱩᱱ ᱜᱮᱠᱚ ᱟᱲᱟᱜᱟ᱾ ᱟᱨ ᱱᱚᱰᱮ ᱩᱱ ᱡᱚᱠᱷᱚᱱ ᱦᱟᱹᱠᱩ, ᱟᱹᱰᱤ ᱢᱟᱨᱟᱝ ᱢᱟᱨᱟᱝ ᱦᱟᱹᱠᱩ ᱠᱚᱠᱚ ᱧᱟᱢᱚᱜᱼᱟ᱾ ᱟᱞᱮ ᱟᱹᱛᱩ ᱠᱚᱨᱮᱱᱤᱡ ᱫᱚ, ᱱᱚᱛᱮ ᱥᱩᱨ ᱠᱚᱨᱮᱱᱤᱡ ᱫᱚ ᱦᱤᱡᱩᱜ ᱟᱠᱚ ᱦᱟᱹᱠᱩ ᱥᱟᱥᱟᱵ, ᱮᱠᱫᱚᱢ 15-20 ᱠᱤᱞᱳ, 30 ᱠᱤᱞᱳ ᱢᱟᱨᱟᱝ ᱢᱟᱨᱟᱝ ᱦᱟᱹᱠᱩ ᱠᱚ, ᱥᱚᱠᱛᱚ ᱢᱟᱨᱟᱝ ᱢᱟᱨᱟᱝ ᱦᱟᱹᱠᱩ ᱰᱮᱢ ᱨᱤᱱᱤᱡ ᱠᱚ ᱟᱲᱟᱜ ᱞᱮᱠᱷᱟᱱ ᱠᱚ ᱱᱚᱣᱟ ᱜᱮᱴ ᱠᱷᱚᱱ ᱡᱚᱛᱚ ᱠᱚ ᱞᱤᱸᱜᱤ ᱚᱰᱚᱠᱚᱜ ᱛᱮ ᱱᱚᱛᱮ ᱠᱚ ᱥᱟᱵ ᱠᱚᱣᱟ᱾ ᱟᱨ ᱠᱚᱲᱟ ᱜᱤᱫᱽᱨᱟᱹ ᱠᱚ ᱟᱬᱜᱚ ᱟᱠᱟᱱᱟ ᱠᱚ ᱱᱚᱛᱮ ᱯᱷᱳᱴᱳᱜ ᱞᱟᱹᱜᱤᱫ ᱠᱚ᱾ ᱜᱟᱹᱞᱛᱤ ᱛᱮ ᱡᱩᱫᱤ ᱫᱟᱜ ᱠᱚ ᱟᱲᱟᱜ ᱟᱠᱟᱫ ᱠᱷᱟᱱ ᱢᱟᱥᱮ, ᱟᱨ ᱥᱮᱛᱟ ᱠᱚᱦᱚᱸ ᱠᱟᱹᱴᱤᱡ ᱦᱚᱸ ᱵᱚᱛᱚᱨ ᱦᱚᱸ ᱵᱟᱠᱚ ᱵᱩᱡᱷᱟᱹᱣᱮᱫᱼᱟ᱾ ᱟᱨ ᱱᱚᱜᱼᱚ ᱱᱚᱣᱟ ᱦᱮᱸᱫᱮ ᱦᱮᱸᱫᱮ ᱨᱤᱢᱤᱞ ᱠᱷᱚᱱᱟᱜ ᱫᱟᱜ ᱦᱤᱡᱩᱜ ᱠᱟᱱᱟ᱾ ᱱᱤᱛᱚᱜ ᱱᱚᱛᱮ ᱨᱮ ᱡᱷᱟᱞᱢᱩᱲᱤ ᱡᱚᱢ ᱟᱹᱞᱤᱧ᱾ ᱮᱠᱪᱩᱭᱮᱞᱤ ᱡᱚᱢ ᱵᱟᱲᱟ ᱠᱟᱛᱮ ᱜᱮᱞᱤᱧ ᱦᱮᱡ ᱞᱮᱱ ᱛᱟᱦᱮᱸᱫ᱾ ᱟᱫᱚ ᱱᱚᱰᱮ ᱫᱚᱠᱟᱱ ᱟᱠᱟᱫ ᱠᱚ, ᱦᱚᱲ ᱠᱚ ᱢᱮᱱᱟᱜ ᱵᱟᱲᱟ ᱠᱚᱜᱮᱭᱟ ᱱᱚᱰᱮ ᱞᱟᱛᱟᱨ ᱨᱮ᱾ ᱚᱸᱰᱮ ᱠᱷᱚᱱ ᱡᱚᱢᱟᱜ ᱟᱹᱜᱩᱭ ᱛᱟᱹᱞᱤᱧᱟ ᱡᱷᱟᱞᱢᱩᱲᱤ, ᱡᱚᱢ ᱵᱟᱲᱟ ᱠᱟᱛᱮ ᱟᱫᱚ ᱚᱲᱟᱜ ᱞᱟᱝ ᱨᱩᱣᱟᱹᱲᱟ, ᱦᱮᱸ ᱥᱮ? ᱦᱳᱭ᱾ ᱦᱮᱸ᱾ ᱫᱟᱜ ᱜᱮ ᱪᱮᱫ ᱞᱮᱠᱟ ᱡᱳᱨ ᱡᱩᱫᱤ ᱫᱟᱜ ᱠᱷᱟᱱ ᱫᱚ ᱠᱟᱹᱡ ᱨᱩᱠᱷᱤᱭᱟᱹ ᱛᱤᱸᱜᱩ ᱦᱩᱭᱩᱜᱼᱟ ᱱᱟᱦᱟᱜ, ᱟᱨ ᱡᱩᱫᱤ ᱱᱤᱝᱠᱟᱹ ᱠᱷᱟᱹᱞᱤ ᱜᱮ ᱚᱱᱟ ᱤᱭᱟᱹ ᱯᱟᱛᱞᱟ ᱯᱟᱛᱞᱟ ᱵᱩᱸᱫ ᱜᱮ ᱧᱩᱨᱮᱜᱼᱟᱭ᱾ ᱠᱟᱹᱴᱤᱡ ᱠᱟᱹᱴᱤᱡ᱾ ᱦᱚᱸ᱾ ᱥᱤᱵᱤᱞ ᱥᱤᱵᱤᱞ ᱡᱷᱟᱞᱢᱩᱲᱤ ᱵᱮᱱᱟᱣ ᱦᱚᱪᱚ ᱠᱮᱜᱼᱟ ᱞᱤᱧ, ᱟᱨ ᱱᱚᱣᱟ ᱰᱮᱢ ᱟᱲᱮ ᱨᱮ ᱵᱟᱝ, ᱜᱮᱴ ᱫᱷᱟᱨᱮ ᱨᱮ ᱡᱚᱢ ᱦᱩᱭᱩᱜᱼᱟ᱾ ᱡᱚᱢ ᱢᱮ ᱟᱨ ᱞᱟᱹᱭ ᱢᱮ ᱪᱮᱫ ᱞᱮᱠᱟ ᱵᱩᱡᱷᱟᱹᱜ ᱠᱟᱱᱟ᱾ ᱥᱤᱵᱤᱞ ᱜᱮ? ᱵᱮᱥ ᱵᱮᱱᱟᱣ ᱠᱟᱜᱼᱟ᱾ ᱚ᱾ ᱥᱤᱵᱤᱞ ᱜᱮ ᱧᱮᱞᱚᱜ ᱠᱟᱱᱟ᱾ ᱫᱚᱢᱮ ᱪᱮᱦᱨᱟ ᱧᱮᱞᱚᱜ ᱠᱟᱱᱟ ᱱᱚᱣᱟᱴᱟᱜ ᱵᱟᱦᱟ, ᱵᱮᱜᱤᱱᱤ ᱜᱮ ᱫᱟᱨᱮ ᱨᱮ᱾ ᱟᱨ ᱱᱚᱜᱼᱚ ᱱᱚᱰᱮ ᱦᱚᱸ ᱵᱟᱦᱟ ᱟᱠᱟᱱᱟ᱾ ᱟᱨ ᱱᱤᱛᱚᱜ ᱫᱚ ᱟᱹᱞᱤᱧ ᱞᱤᱧ ᱪᱟᱞᱟᱜ ᱞᱟᱹᱜᱤᱫᱚᱜ᱾ ᱵᱟᱦᱟ ᱥᱮ ᱡᱚ ᱠᱟᱱᱟ? ᱵᱟᱦᱟ ᱦᱚᱸ ᱡᱚ ᱦᱚᱸ᱾ ᱟᱨ ᱪᱟᱞᱟᱜ ᱠᱟᱱᱟᱞᱤᱧ ᱱᱤᱛᱚᱜ ᱫᱚ ᱚᱲᱟᱜ᱾ ᱨᱩᱣᱟᱹᱲ ᱚᱠᱛᱚ ᱨᱮᱦᱚᱸ ᱟᱹᱰᱤ ᱡᱤᱭᱟᱹᱲ ᱜᱮ, ᱦᱟᱹᱨᱭᱟᱹᱲ ᱜᱮ ᱵᱩᱡᱷᱟᱹᱜ ᱠᱟᱱᱟ, ᱪᱮᱫᱟᱜ ᱥᱮ ᱫᱟᱜ ᱡᱟᱹᱯᱩᱫ ᱫᱤᱱ ᱠᱟᱱᱟ᱾ ᱟᱨ ᱱᱮᱛᱟᱨ ᱢᱟ ᱫᱟᱨᱮ ᱱᱟᱹᱲᱤ ᱥᱟᱠᱟᱢ ᱡᱚᱛᱚᱣᱟᱜ ᱡᱤᱭᱟᱹᱲ ᱜᱮ ᱵᱩᱡᱷᱟᱹᱜᱼᱟ᱾ ᱚᱱᱟ ᱪᱤᱠᱟᱹ ᱟᱹᱰᱤ ᱵᱮᱥ ᱜᱮ ᱱᱚᱛᱮᱱᱟᱜ ᱵᱩᱨᱩ ᱨᱮᱭᱟᱜ, ᱵᱩᱨᱩ ᱛᱟᱞᱟ ᱛᱟᱞᱟ ᱛᱮᱜᱮ ᱦᱚᱨ ᱢᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ ᱢᱟᱲᱟᱝ ᱥᱮᱫ ᱛᱤᱱᱟᱹᱜ ᱪᱮᱦᱨᱟ ᱥᱟᱡᱟᱣ ᱟᱠᱟᱱ ᱞᱮᱠᱟ ᱧᱮᱞᱚᱜ ᱠᱟᱱᱟ, ᱮᱠᱫᱚᱢ ᱫᱟᱨᱮ ᱠᱚ ᱡᱚᱛᱚ ᱜᱮ ᱱᱤᱛᱚᱜ ᱫᱚ ᱫᱟᱨᱮ, ᱢᱟᱱᱮ, ᱥᱟᱠᱟᱢ ᱠᱚ ᱥᱟᱜᱮᱱ ᱟᱠᱟᱱᱟ ᱛᱚ, ᱦᱟᱹᱨᱭᱟᱹᱲ ᱜᱮ, ᱟᱨ ᱥᱟᱶᱛᱮ ᱵᱩᱨᱩ, ᱟᱨ ᱱᱚᱣᱟ ᱨᱳᱰ ᱫᱷᱟᱨᱮ ᱛᱮ ᱡᱷᱟᱨᱱᱟ ᱦᱚᱸ ᱞᱤᱸᱜᱤᱱᱟ ᱱᱮᱛᱟᱨ ᱫᱤᱱ ᱫᱚ, ᱟᱨ ᱰᱮᱢ ᱨᱮᱭᱟᱜ ᱫᱟᱜ ᱠᱚ ᱟᱲᱟᱜ ᱞᱮᱠᱷᱟᱱ ᱚᱱᱟ ᱰᱮᱢ ᱨᱮᱭᱟᱜ ᱫᱟᱜ ᱦᱚᱸ ᱞᱤᱸᱜᱤᱱᱟ᱾ ᱟᱨ ᱟᱞᱮ ᱟᱹᱛᱩ ᱥᱩᱨ ᱥᱩᱯᱩᱨ ᱨᱮᱜᱮ ᱱᱚᱣᱟ ᱰᱮᱢ ᱫᱚ ᱢᱮᱱᱟᱜᱼᱟ᱾ ᱚᱱᱟ ᱪᱤᱠᱟᱹ ᱵᱤᱪ ᱵᱤᱪ ᱠᱚᱨᱮ ᱥᱚᱢᱚᱭ ᱠᱚ ᱧᱟᱢ ᱵᱟᱲᱟ ᱞᱮᱠᱷᱟᱱ ᱱᱚᱰᱮ ᱫᱟᱬᱟᱱ ᱠᱚ ᱯᱟᱨᱚᱢ ᱵᱟᱲᱟᱜ ᱜᱮᱭᱟᱞᱮ, ᱟᱨ ᱟᱹᱰᱤ ᱪᱮᱦᱨᱟ ᱵᱩᱡᱷᱟᱹᱜᱼᱟ᱾ ᱱᱤᱛᱚᱜ ᱟᱹᱭᱩᱵ ᱵᱮᱲᱟ ᱚᱠᱛᱚ ᱠᱟᱱᱟ ᱟᱨ ᱡᱟᱶᱟᱭ ᱫᱚ ᱛᱟᱹᱞᱤᱧ ᱞᱟᱹᱭᱮᱫᱼᱟᱭ, ᱱᱤᱛᱚᱜ ᱨᱩᱣᱟᱹᱲ ᱡᱚᱠᱷᱚᱱ ᱜᱟᱨᱢᱟ ᱜᱟᱨᱟᱢ ᱪᱟᱣᱢᱤᱱ ᱠᱚ, ᱮᱜᱽᱨᱳᱞ ᱠᱚᱠᱚ ᱵᱮᱱᱟᱣᱟ᱾ ᱟᱫᱚ ᱱᱤᱛᱚᱜ ᱡᱚᱢ ᱛᱟᱨᱟᱭᱟᱞᱤᱧ ᱱᱟᱜ, ᱱᱟᱥᱛᱟ ᱛᱟᱨᱟᱜ ᱟᱹᱞᱤᱧ, ᱟᱨ ᱫᱚ ᱚᱲᱟᱜ ᱞᱤᱧ ᱨᱩᱣᱟᱹᱲᱟ᱾ ᱟᱨ ᱧᱟᱯᱟᱢ ᱟᱵᱚᱱ ᱱᱟᱜ ᱟᱹᱰᱤ ᱞᱚᱜᱚᱱ ᱱᱟᱣᱟ ᱵᱞᱚᱜ ᱨᱮ᱾ ᱟᱨ ᱱᱚᱣᱟ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱜ ᱞᱟᱹᱭ ᱛᱟᱵᱚᱱ ᱯᱮ᱾ ᱟᱨ ᱞᱟᱭᱤᱠ ᱯᱮ, ᱠᱚᱢᱮᱱᱴ ᱯᱮ, ᱦᱟᱭᱤᱯ ᱠᱚ ᱮᱢ ᱛᱟᱵᱚᱱ ᱯᱮ᱾